ᱨᱟᱛᱤᱱ ᱛᱤᱧᱮ ᱦᱤᱡᱩᱜ ᱠᱟᱱᱟ, ᱟᱞᱚᱢ ᱫᱟᱜᱟ᱾ ᱨᱟᱛᱤᱱ ᱛᱤᱧᱮ ᱦᱤᱡᱩᱜ ᱠᱟᱱᱟ, ᱟᱞᱚᱢ ᱫᱟᱜᱟ᱾ ᱡᱚᱦᱟᱨ ᱜᱟᱛᱮ ᱠᱚ, ᱛᱮᱦᱮᱧ ᱟᱯᱮ ᱠᱚ ᱛᱟᱞᱟᱛᱮᱧ ᱟᱹᱜᱩ ᱟᱠᱟᱫ ᱱᱟᱣᱟ ᱯᱨᱳᱢᱳ ᱵᱷᱤᱰᱤᱭᱳ, ᱜᱟᱛᱮ ᱛᱤᱧᱮ ᱦᱤᱡᱩᱜ ᱠᱟᱱ᱾ ᱱᱚᱣᱟ ᱯᱨᱳᱢᱳ ᱵᱷᱤᱰᱤᱭᱳ ᱫᱚᱵᱚᱱ ᱧᱮᱞ ᱧᱟᱢᱟ ᱫᱟᱭᱟ ᱫᱩᱞᱟᱹᱲ ᱦᱟᱸᱥᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱱᱚᱣᱟ ᱨᱮ ᱥᱴᱟᱨ ᱠᱟᱥᱴ ᱞᱮᱠᱟᱛᱮ ᱢᱮᱱᱟᱜ ᱠᱤᱱᱟ ᱞᱩᱠᱷᱤᱨᱟᱢ ᱟᱨ ᱯᱟᱨᱩᱞ ᱛᱟᱹᱠᱤᱱ᱾ ᱱᱚᱣᱟ ᱵᱷᱤᱰᱤᱭᱳ ᱨᱮ ᱫᱤᱥᱟᱹ ᱩᱫᱩᱜ ᱫᱚᱠᱤᱱ ᱫᱮᱠᱷᱟᱣ ᱟᱠᱟᱫᱼᱟ ᱫᱤᱱᱮᱥ ᱴᱩᱰᱩ ᱛᱟᱹᱠᱤᱱ᱾ ᱟᱨ ᱱᱚᱣᱟ ᱵᱷᱤᱰᱤᱭᱳ ᱫᱚ ᱟᱵᱚ ᱠᱚ ᱛᱟᱞᱟ ᱛᱮᱠᱤᱱ ᱟᱹᱜᱩ ᱥᱮᱴᱮᱨᱮᱜᱼᱟ᱾ ᱯᱨᱚᱰᱭᱩᱥᱟᱨ ᱜᱚᱢᱠᱮ ᱫᱚᱠᱤᱱ ᱦᱩᱭᱩᱜ ᱠᱟᱱᱟ ᱞᱩᱠᱷᱤᱨᱟᱢ ᱴᱩᱰᱩ ᱛᱟᱹᱠᱤᱱ᱾ ᱫᱤᱱᱮᱥ ᱴᱩᱰᱩ ᱛᱟᱹᱠᱤᱱᱟᱜ ᱥᱮᱨᱮᱧ ᱨᱟᱦᱟ ᱱᱚᱣᱟ ᱨᱮ ᱜᱟᱵᱟᱱ ᱟᱠᱟᱱᱟ᱾ ᱟᱨ ᱱᱚᱣᱟ ᱵᱷᱤᱰᱤᱭᱳ ᱫᱚᱠᱤᱱ ᱮᱰᱤᱴ ᱟᱠᱟᱫᱼᱟ ᱫᱤᱱᱮᱥ ᱴᱩᱰᱩ ᱛᱟᱹᱠᱤᱱ᱾ ᱠᱮᱢᱨᱟᱢᱮᱱ ᱫᱚᱠᱤᱱ ᱦᱩᱭᱩᱜ ᱠᱟᱱᱟ ᱥᱚᱧᱡᱩ ᱦᱮᱢᱵᱨᱚᱢ ᱛᱟᱹᱠᱤᱱ᱾ ᱫᱤᱱᱮᱥ ᱴᱩᱰᱩ ᱛᱟᱹᱠᱤᱱ ᱫᱚ ᱰᱟᱭᱨᱮᱠᱴᱟᱨ, ᱥᱤᱝᱜᱟᱨ ᱟᱨ ᱱᱚᱣᱟ ᱵᱷᱤᱰᱤᱭᱳ ᱦᱚᱸᱠᱤᱱ ᱮᱰᱤᱴ ᱟᱠᱟᱫᱼᱟ᱾ ᱥᱟᱲ ᱢᱮ ᱪᱷᱟᱛᱟᱨ, ᱥᱟᱲ ᱢᱮ, ᱥᱟᱲ ᱢᱮ ᱜᱚ᱾ ᱱᱚᱣᱟ ᱯᱨᱳᱢᱳ ᱵᱷᱤᱰᱤᱭᱳ ᱫᱚ ᱦᱩᱭᱩᱜ ᱠᱟᱱᱟ ᱥᱩᱨ ᱢᱮ ᱪᱷᱟᱛᱟᱨ᱾ ᱱᱚᱣᱟ ᱵᱷᱤᱰᱤᱭᱳ ᱫᱚᱵᱚᱱ ᱧᱮᱞ ᱧᱟᱢᱟ ᱢᱟᱨᱥᱟᱞ ᱜᱚᱢᱠᱮ ᱚᱯᱷᱤᱥᱤᱭᱟᱞ ᱤᱭᱩᱴᱩᱵᱽ ᱪᱮᱱᱮᱞ ᱨᱮ᱾ ᱱᱚᱣᱟ ᱵᱷᱤᱰᱤᱭᱳ ᱫᱚᱵᱚᱱ ᱧᱮᱞ ᱧᱟᱢ ᱠᱤᱱᱟ ᱢᱟᱨᱥᱟᱞ ᱜᱚᱢᱠᱮ ᱛᱟᱹᱠᱤᱱ ᱟᱨ ᱯᱟᱨᱩᱞ ᱦᱟᱸᱥᱫᱟ ᱛᱟᱹᱠᱤᱱ᱾ ᱱᱚᱣᱟ ᱵᱷᱤᱰᱤᱭᱳ ᱨᱮᱱ ᱥᱮᱨᱮᱧ ᱥᱤᱠᱟᱹᱨᱤ ᱫᱚᱠᱤᱱ ᱦᱩᱭᱩᱜ ᱠᱟᱱᱟ ᱢᱟᱨᱥᱟᱞ ᱜᱚᱢᱠᱮ ᱟᱨ ᱚᱧᱡᱚᱞᱤ ᱦᱮᱢᱵᱨᱚᱢ ᱛᱟᱹᱠᱤᱱᱟᱜ ᱥᱮᱨᱮᱧ ᱵᱚᱱ ᱟᱸᱡᱚᱢ ᱧᱟᱢᱟ᱾ ᱰᱟᱭᱨᱮᱠᱴᱚᱨ ᱥᱮ ᱫᱤᱥᱟᱹ ᱩᱫᱩᱜ ᱠᱤᱱ ᱫᱮᱠᱷᱟᱣ ᱟᱠᱟᱫᱼᱟ ᱥᱩᱵᱨᱚᱛᱟ ᱥᱚᱨᱮᱱ ᱛᱟᱹᱠᱤᱱᱟᱜ᱾ ᱯᱨᱚᱰᱭᱩᱥᱟᱨ ᱜᱚᱢᱠᱮ ᱫᱚᱠᱤᱱ ᱦᱩᱭᱩᱜ ᱠᱟᱱᱟ ᱢᱟᱨᱥᱟᱞ ᱜᱚᱢᱠᱮ ᱛᱟᱹᱠᱤᱱ, ᱡᱟᱦᱟᱸᱭ ᱟᱵᱚ ᱠᱚ ᱛᱟᱞᱟ ᱛᱮᱠᱤᱱ ᱟᱹᱜᱩ ᱥᱮᱴᱮᱨᱮᱜᱼᱟ ᱱᱚᱣᱟ ᱵᱷᱤᱰᱤᱭᱳ ᱫᱚ᱾ ᱠᱮᱢᱨᱟᱢᱮᱱ ᱟᱨ ᱮᱰᱤᱴ ᱟᱠᱟᱫ ᱠᱤᱱ ᱱᱚᱣᱟ ᱵᱷᱤᱰᱤᱭᱳ ᱫᱚ ᱯᱨᱟᱵᱤᱨ ᱥᱚᱨᱠᱟᱨ ᱛᱟᱹᱠᱤᱱ᱾ ᱠᱟᱞᱟᱨᱤᱝ ᱠᱟᱨᱮᱠᱥᱚᱱ ᱫᱚᱠᱤᱱ ᱵᱮᱱᱟᱣ ᱟᱠᱟᱫ ᱥᱩᱵᱷᱚ ᱛᱟᱹᱠᱤᱱ᱾ ᱱᱚᱣᱟ ᱵᱷᱤᱰᱤᱭᱳ ᱨᱮᱱᱟᱜ ᱥᱮᱨᱮᱧ ᱫᱚᱠᱤᱱ ᱚᱞ ᱟᱠᱟᱫ ᱢᱟᱨᱥᱟᱞ ᱜᱚᱢᱠᱮ ᱛᱟᱹᱠᱤᱱ᱾ ᱢᱤᱭᱩᱡᱤᱠ ᱫᱚᱠᱤᱱ ᱮᱢ ᱟᱠᱟᱫ ᱥᱭᱟᱢ ᱫᱟ, ᱵᱟᱸᱠᱩᱲᱟ ᱨᱮᱱ ᱠᱟᱱᱟ ᱠᱤᱱ᱾ ᱢᱟᱨᱥᱟᱞ ᱜᱚᱢᱠᱮ ᱛᱟᱹᱠᱤᱱ ᱫᱚ ᱟᱹᱠᱤᱱᱟᱜ ᱜᱮ ᱤᱭᱩᱴᱩᱵᱽ ᱪᱮᱱᱮᱞ ᱠᱟᱱᱟ᱾ ᱥᱴᱟᱨ ᱠᱟᱥᱴ ᱞᱮᱠᱟᱛᱮ ᱟᱹᱠᱤᱱ ᱦᱚᱸ ᱢᱮᱱᱟᱜ ᱠᱤᱱᱟ, ᱥᱮᱨᱮᱧ ᱟᱠᱟᱫ ᱠᱤᱱ ᱱᱚᱣᱟ ᱵᱷᱤᱰᱤᱭᱳ ᱨᱮ ᱟᱨ ᱟᱵᱚ ᱠᱚ ᱛᱟᱞᱟ ᱛᱮᱠᱤᱱ ᱟᱹᱜᱩ ᱥᱮᱴᱮᱨᱮᱜᱼᱟ ᱱᱚᱣᱟ ᱵᱷᱤᱰᱤᱭᱳ, ᱢᱟᱱᱮ ᱯᱨᱚᱰᱭᱩᱥᱟᱨ ᱜᱚᱢᱠᱮ ᱛᱟᱹᱠᱤᱱ ᱠᱟᱱᱟ ᱠᱤᱱ ᱟᱨ ᱱᱚᱣᱟ ᱥᱮᱨᱮᱧ ᱠᱤᱱ ᱚᱞ ᱟᱠᱟᱫᱼᱟ ᱠᱤᱱ᱾ ᱡᱟᱸᱜᱟ ᱨᱮᱱᱟᱝ ᱯᱟᱹᱭᱬᱤ ᱛᱟᱢ ᱥᱟᱰᱮ ᱪᱷᱚᱢ ᱪᱷᱚᱢ ᱪᱷᱚᱢ᱾ ᱛᱤ ᱨᱮᱱᱟᱝ ᱪᱩᱲᱤ ᱛᱟᱢ ᱥᱟᱰᱮ ᱠᱷᱟᱱ ᱠᱷᱟᱱ ᱠᱷᱟᱱ᱾ ᱱᱚᱣᱟ ᱯᱨᱳᱢᱳ ᱵᱷᱤᱰᱤᱭᱳ ᱫᱚ ᱦᱩᱭᱩᱜ ᱠᱟᱱᱟ ᱡᱟᱸᱜᱟ ᱨᱮ ᱯᱟᱭᱱᱤ᱾ ᱱᱚᱣᱟ ᱵᱷᱤᱰᱤᱭᱳ ᱫᱚᱵᱚᱱ ᱧᱮᱞ ᱧᱟᱢᱟ SS music ᱦᱚᱵ ᱤᱭᱩᱴᱩᱵᱽ ᱪᱮᱱᱮᱞ ᱨᱮ᱾ ᱱᱚᱣᱟ ᱨᱮ ᱥᱴᱟᱨ ᱠᱟᱥᱴ ᱞᱮᱠᱟᱛᱮ ᱢᱮᱱᱟᱜ ᱠᱤᱱᱟ ᱨᱳᱢᱤᱭᱳ ᱵᱟᱥᱠᱮ ᱟᱨ ᱟᱰᱵᱮᱛᱟ ᱥᱤᱝ ᱛᱟᱹᱠᱤᱱᱟᱜ ᱡᱳᱲᱤ ᱵᱚᱱ ᱧᱮᱞ ᱧᱟᱢᱟ᱾ ᱥᱮᱨᱮᱧ ᱥᱤᱝᱜᱟᱨ ᱫᱚᱠᱤᱱ ᱦᱩᱭᱩᱜ ᱠᱟᱱᱟ ᱜᱚᱝᱜᱟᱫᱷᱚᱨ ᱵᱤᱫᱷᱟᱱᱤ ᱟᱨ ᱯᱚᱨᱟᱭᱚᱱᱤ ᱥᱚᱨᱮᱱ ᱛᱟᱹᱠᱤᱱᱟᱜ ᱥᱮᱨᱮᱧ ᱵᱚᱱ ᱟᱸᱡᱚᱢ ᱧᱟᱢᱟ᱾ ᱨᱟᱡᱮᱱᱫᱨᱚ ᱥᱚᱨᱮᱱ ᱛᱟᱹᱠᱤᱱᱟᱜ ᱫᱤᱥᱟᱹ ᱩᱫᱩᱜ ᱛᱮ ᱵᱮᱱᱟᱣ ᱟᱠᱟᱱᱟ ᱱᱚᱣᱟ ᱵᱷᱤᱰᱤᱭᱳ ᱫᱚ᱾ ᱯᱨᱚᱰᱭᱩᱥᱟᱨ ᱜᱚᱢᱠᱮ ᱫᱚᱠᱤᱱ ᱦᱩᱭᱩᱜ ᱠᱟᱱᱟ ᱥᱩᱢᱚᱱᱛᱟ ᱵᱮᱥᱨᱟ, ᱡᱟᱦᱟᱸᱭ ᱟᱵᱚ ᱠᱚ ᱛᱟᱞᱟ ᱛᱮᱠᱤᱱ ᱟᱹᱜᱩ ᱥᱮᱴᱮᱨ ᱞᱮᱫᱼᱟ ᱤᱭᱩᱴᱩᱵᱽ ᱢᱟᱫᱽᱫᱷᱚᱢ ᱛᱮ᱾ ᱟᱨ ᱱᱚᱣᱟ ᱵᱷᱤᱰᱤᱭᱳ ᱥᱮᱨᱮᱧ ᱫᱚᱠᱤᱱ ᱚᱞ ᱟᱠᱟᱫᱼᱟ ᱠᱤᱱ ᱫᱷᱟᱨᱢᱟ ᱵᱟᱥᱠᱮ ᱛᱟᱹᱠᱤᱱ᱾ ᱵᱟᱱᱴᱤ ᱥᱤᱝ ᱛᱟᱹᱠᱤᱱᱟᱜ ᱨᱩ ᱨᱟᱦᱟ ᱛᱮ ᱜᱟᱵᱟᱱ ᱟᱠᱟᱱᱟ ᱱᱚᱣᱟ ᱵᱷᱤᱰᱤᱭᱳ ᱫᱚ᱾ ᱮᱨᱮᱧᱡᱽᱢᱮᱱᱴ ᱨᱮ ᱢᱮᱱᱟᱜ ᱠᱤᱱᱟ ᱵᱟᱱᱴᱤ ᱥᱤᱝ ᱛᱟᱹᱠᱤᱱ ᱜᱮ᱾ ᱰᱤᱳᱯᱤ ᱟᱨ ᱮᱰᱤᱴ ᱟᱠᱟᱫ ᱠᱤᱱ ᱱᱚᱣᱟ ᱵᱷᱤᱰᱤᱭᱳ ᱫᱚ ᱥᱚᱧᱡᱩ ᱢᱟᱱᱰᱤ ᱛᱟᱹᱠᱤᱱ ᱟᱨ ᱱᱚᱣᱟ ᱨᱮ ᱠᱟᱞᱟᱨᱤᱝ ᱢᱮᱥᱤᱱ ᱛᱟᱹᱠᱤᱱ ᱮᱢ ᱟᱠᱟᱫ ᱟᱥᱤᱥ ᱦᱟᱸᱥᱫᱟ ᱛᱟᱹᱠᱤᱱ᱾ ᱢᱮᱠᱟᱯ ᱟᱨᱴᱤᱥᱴ ᱞᱮᱠᱟᱛᱮ ᱢᱮᱱᱟᱜ ᱠᱤᱱᱟ ᱡᱷᱚᱱᱟ ᱥᱤᱝ ᱵᱟᱨᱤ ᱛᱟᱹᱠᱤᱱ᱾ ᱢᱤᱠᱥᱰ ᱟᱨ ᱢᱟᱥᱴᱟᱨᱤᱝ ᱫᱚᱠᱚ ᱵᱮᱱᱟᱣ ᱟᱠᱟᱫ ᱠᱚ ᱵᱟᱱᱴᱤ ᱥᱤᱝ ᱥᱴᱩᱰᱤᱭᱳ ᱨᱟᱸᱪᱤ ᱨᱮ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾